ᱡᱚᱦᱟᱨ ᱜᱮ ᱡᱚᱛᱚ ᱠᱚ, ᱤᱧ ᱚᱨᱩᱱᱟ, ᱟᱯᱮ ᱠᱚᱧ ᱥᱣᱟᱜᱚᱛᱮᱫ ᱯᱮᱭᱟ ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱤᱦᱤᱧ ᱫᱚ ᱦᱩᱭᱱᱟ ᱯᱷᱨᱟᱭᱰᱮ ᱟᱨ ᱱᱩᱭ ᱠᱩᱦᱩ ᱪᱮᱬᱮ ᱛᱤᱱᱟᱹᱜ ᱢᱚᱡᱮ ᱠᱩᱠᱩ ᱠᱚᱜ ᱠᱟᱱᱟ, ᱦᱟᱱᱮ ᱦᱟᱸᱰᱮ ᱪᱮᱛᱟᱱ ᱨᱮ ᱛᱟᱦᱮᱱ ᱠᱟᱱᱟᱭ, ᱪᱮᱛᱟᱱ ᱨᱮᱞᱮ ᱚᱲᱟᱜ ᱠᱟᱣᱫᱮᱭᱟ᱾ ᱛᱚ ᱱᱤᱛᱚᱜ ᱫᱚ ᱤᱧ ᱵᱟᱞᱠᱚᱱᱤ ᱨᱮ ᱫᱩᱲᱩᱵ ᱠᱟᱛᱮ ᱱᱚᱣᱟ ᱞᱟᱞ ᱥᱟᱜ ᱤᱧ ᱜᱮᱫ ᱮᱫᱟ᱾ ᱟᱨ ᱱᱚᱣᱟ ᱠᱚᱫᱚ ᱵᱟᱝ, ᱵᱟᱡᱟᱨ ᱨᱮᱫᱚ ᱟᱹᱰᱤ ᱢᱮᱦᱮᱝᱜᱟ ᱜᱮ ᱧᱟᱢᱚᱜᱼᱟ᱾ ᱱᱚᱣᱟ ᱫᱚ 40 ᱨᱩᱯᱤᱭᱟ ᱠᱤᱞᱳ ᱠᱟᱛᱮ ᱟᱹᱜᱩ ᱞᱮᱫᱟᱭ ᱦᱟᱥᱵᱮᱱᱰ᱾ ᱛᱚ ᱱᱚᱣᱟ ᱫᱚ 1 ᱠᱤᱞᱳ ᱠᱟᱱᱟ᱾ ᱟᱨ ᱟᱛᱳ ᱠᱚᱨᱮ ᱫᱚ ᱱᱚᱣᱟ ᱫᱚ ᱟᱹᱰᱤ, ᱢᱚᱛᱞᱚᱵ, ᱯᱷᱨᱤ ᱨᱮᱜᱮ ᱧᱟᱢᱚᱜᱼᱟ᱾ ᱛᱚ ᱟᱨ ᱱᱮᱛᱟᱨ ᱫᱚ ᱟᱵᱚ ᱫᱚ ᱵᱟᱝ ᱟᱲᱟᱜ ᱥᱟᱠᱟᱢ ᱡᱚᱢ ᱫᱚᱵᱚᱱ ᱦᱤᱲᱤᱧ ᱮᱫᱟ᱾ ᱟᱨ ᱪᱮᱫᱟᱜ ᱡᱮ ᱥᱚᱢᱚᱭ ᱨᱮᱱᱟᱜ ᱠᱟᱹᱢᱤ ᱛᱟᱦᱮᱱ ᱠᱟᱱᱟ, ᱚᱱᱟᱛᱮ ᱟᱨ ᱱᱚᱣᱟ ᱠᱚᱫᱚ ᱟᱨ ᱴᱟᱭᱤᱢ ᱞᱟᱜᱟᱜ ᱜᱮᱭᱟ ᱵᱟᱪᱷᱟᱣ ᱵᱟᱲᱟ ᱠᱚᱨᱮ, ᱚᱱᱟᱛᱮ ᱱᱚᱣᱟ ᱠᱚ ᱡᱚᱢ ᱫᱚᱵᱚᱱ ᱦᱤᱲᱤᱧ ᱮᱫᱟ᱾ ᱛᱚ ᱤᱧ ᱥᱚᱪᱟᱣ ᱠᱮᱫᱟᱹᱧ ᱛᱮᱦᱮᱧ ᱥᱟᱱᱰᱮ ᱠᱟᱱ ᱠᱷᱟᱱ ᱫᱚ, ᱥᱟᱱᱰᱮ ᱫᱚ ᱵᱟᱝ, ᱯᱷᱨᱟᱭᱰᱮ ᱠᱟᱱ ᱠᱷᱟᱱ ᱫᱚ ᱪᱮᱫ ᱮᱢ ᱡᱚᱢᱟ? ᱛᱚ ᱱᱚᱣᱟ ᱟᱲᱟᱜ ᱥᱟᱠᱟᱢ ᱜᱮᱵᱚᱱ ᱡᱚᱢ ᱠᱟᱜ ᱞᱟᱹᱜᱤᱫ ᱛᱷᱚᱲᱮ ᱜᱟᱱ ᱴᱟᱭᱤᱢ ᱮᱢ ᱠᱟᱛᱮ᱾ ᱪᱮᱫᱟᱜ ᱡᱮ ᱱᱚᱣᱟ ᱫᱚ ᱥᱮ ᱦᱮᱞᱛᱷ ᱞᱟᱹᱜᱤᱫ ᱟᱹᱰᱤ ᱢᱚᱡᱽ ᱜᱮᱭᱟ, ᱢᱮᱫ ᱠᱚ ᱞᱟᱹᱜᱤᱫ ᱟᱹᱰᱤ ᱵᱮᱥ ᱜᱮᱭᱟ, ᱚᱱᱟᱛᱮ᱾ ᱛᱚ ᱛᱮᱦᱮᱧ ᱫᱚ ᱤᱧ ᱱᱤᱭᱟᱹ ᱜᱮ ᱯᱞᱟᱱᱤᱝ ᱵᱮᱱᱟᱣ ᱠᱟᱫᱟ, ᱟᱲᱟᱜ᱾ ᱟᱨ ᱛᱮᱦᱮᱧᱟᱜ ᱞᱟᱧᱪ ᱫᱚ, ᱱᱚᱣᱟ ᱫᱚ ᱞᱟᱧᱪ ᱨᱮ ᱞᱟᱹᱜᱤᱫ ᱵᱮᱱᱟᱜ ᱠᱟᱱᱟ᱾ ᱟᱨ ᱞᱟᱧᱪ ᱫᱚ ᱱᱚᱝᱠᱟ ᱜᱮ ᱛᱟᱦᱮᱱᱟ, ᱱᱚᱣᱟ ᱟᱲᱟᱜ ᱛᱟᱦᱮᱱᱟ, ᱫᱟᱹᱞ ᱩᱛᱩ ᱛᱟᱦᱮᱱᱟ ᱟᱨ ᱫᱟᱠᱟ᱾ ᱛᱮᱦᱮᱧ ᱫᱚ ᱥᱤᱢᱯᱚᱞ ᱜᱮ, ᱥᱤᱢᱯᱚᱞ ᱜᱮ, ᱢᱮᱱᱠᱷᱟᱱ ᱦᱮᱞᱫᱤ ᱟᱨ ᱴᱮᱥᱴᱤ ᱜᱮ ᱛᱟᱦᱮᱱᱟ᱾ ᱛᱚ ᱯᱷᱤᱞᱦᱟᱞ ᱱᱚᱣᱟ ᱟᱲᱟᱜ ᱤᱧ ᱠᱩᱴᱤ ᱞᱟᱹᱜᱤᱫ, ᱩᱥᱠᱮ ᱵᱟᱫ ᱱᱟᱦᱟᱜ ᱤᱧ ᱩᱫᱩᱜ ᱟᱯᱮᱭᱟ ᱠᱤ ᱪᱮᱫ ᱞᱮᱠᱟᱧ ᱩᱛᱩᱭᱮᱫᱟ᱾ ᱱᱤᱛᱚᱜ ᱱᱚᱜᱼᱚᱭ ᱟᱲᱟᱜ ᱤᱧ ᱜᱮᱫ ᱠᱮᱫᱟ, ᱱᱤᱱᱟᱹᱜ ᱰᱷᱮᱨ ᱦᱩᱭᱱᱟ, ᱢᱮᱱᱠᱷᱟᱱ ᱱᱚᱣᱟ ᱤᱥᱤᱱ ᱠᱟᱛᱮ ᱵᱟᱝ ᱢᱤᱫ ᱠᱟᱹᱴᱤᱡ ᱱᱟᱦᱟᱜ ᱦᱩᱭᱩᱜᱼᱟ᱾ ᱟᱨ ᱚᱱᱟ ᱞᱟᱹᱜᱤᱫ ᱱᱚᱣᱟ ᱠᱚᱧ ᱛᱮᱭᱟᱨᱤ ᱠᱟᱫᱟ᱾ ᱱᱚᱰᱮ ᱯᱮᱸᱭᱟᱡᱽ ᱤᱧ ᱜᱮᱫ ᱠᱟᱫᱟ, ᱱᱚᱰᱮ ᱨᱚᱦᱚᱲ ᱢᱟᱹᱨᱤᱪ ᱦᱮᱱᱟᱜᱼᱟ, ᱪᱮᱫ ᱠᱚ ᱢᱮᱛᱟᱜᱼᱟ, ᱴᱟᱢᱟᱴᱟᱨ ᱦᱮᱱᱟᱜᱼᱟ, ᱢᱟᱹᱨᱤᱪ ᱦᱮᱱᱟᱜᱼᱟ ᱟᱨ ᱱᱚᱣᱟ ᱞᱟᱹᱥᱩᱱ ᱦᱮᱱᱟᱜᱼᱟ ᱟᱨ ᱛᱷᱚᱲᱤ ᱜᱟᱱ ᱡᱤᱨᱟ ᱦᱚᱧ ᱞᱟᱜᱟᱣᱟ᱾ ᱛᱚ ᱱᱤᱱᱟᱹᱜ ᱰᱷᱮᱨ ᱯᱮᱸᱭᱟᱡᱽ ᱫᱚ ᱵᱟᱹᱧ ᱞᱟᱜᱟᱣᱟ ᱱᱚᱣᱟ ᱨᱮᱫᱚ᱾ ᱟᱨ ᱱᱚᱣᱟ ᱫᱚ ᱫᱟᱹᱞ ᱞᱟᱹᱜᱤᱫ ᱦᱚᱸ ᱦᱮᱱᱟᱜᱼᱟ, ᱫᱟᱹᱞ ᱦᱚᱧ ᱩᱛᱩ ᱠᱟᱫᱟ ᱛᱚ, ᱟᱫᱚ ᱚᱱᱟ ᱦᱚᱸᱧ ᱯᱷᱨᱟᱭᱟ᱾ ᱟᱫᱚ ᱱᱚᱜᱼᱚᱭ ᱱᱚᱛᱮ ᱥᱩᱱᱩᱢᱤᱧ ᱞᱚᱞᱚ ᱠᱮᱫᱟ, ᱞᱚᱞᱚᱭᱮᱱ ᱛᱤᱧᱟ᱾ ᱟᱨ ᱱᱚᱣᱟ ᱨᱮ ᱛᱷᱚᱲᱤ ᱜᱟᱱ ᱤᱧᱤᱧ ᱞᱟᱜᱟᱣᱟ ᱱᱚᱣᱟ ᱠᱷᱟᱲᱟ ᱡᱤᱨᱟ, ᱤᱱᱟᱹᱜ ᱜᱟᱱ ᱜᱤᱧ ᱞᱟᱜᱟᱣᱟ᱾ ᱩᱥᱠᱮ ᱵᱟᱫ ᱨᱚᱦᱚᱲ ᱢᱟᱹᱨᱤᱪ᱾ और थोड़ा, और एक दो मिर्च डालती है। डालो। ᱠᱟᱹᱴᱤᱡ ᱜᱟᱱ ᱞᱟᱹᱥᱩᱱ ᱟᱨ ᱛᱷᱚᱲᱟ ᱜᱟᱱ ᱦᱟᱹᱨᱭᱟᱹᱲ ᱢᱟᱹᱨᱤᱪ᱾ ᱤᱱᱟᱹ ᱠᱟᱛᱮ ᱱᱚᱣᱟ ᱯᱮᱸᱭᱟᱡᱽ ᱤᱧ ᱰᱟᱞᱟᱣ ᱮᱫᱟ᱾ ᱯᱮᱸᱭᱟᱡᱽ ᱠᱚ ᱨᱚᱸᱜᱚ ᱧᱚᱜ ᱮᱱ ᱛᱤᱧᱟ, ᱱᱤᱛᱚᱜ ᱫᱚ ᱟᱲᱟᱜ ᱤᱧ ᱰᱟᱞᱟᱣ ᱮᱫᱟ᱾ ᱛᱷᱚᱲᱤ ᱜᱟᱱ ᱵᱩᱞᱩᱝ ᱤᱧ ᱞᱟᱜᱟᱣᱟᱜ ᱠᱟᱱᱟ, ᱤᱱᱟᱹ ᱠᱷᱟᱡ ᱱᱚᱣᱟ ᱨᱮ ᱩᱥᱟᱹᱨᱟ ᱫᱟᱜ ᱩᱰᱩᱠᱚᱜᱼᱟ ᱟᱨ ᱟᱲᱟᱜ ᱤᱥᱤᱱᱚᱜᱼᱟ ᱤᱱᱟᱹ ᱛᱮᱜᱮ᱾ ᱤᱧ ᱫᱚ ᱱᱚᱝᱠᱟ ᱜᱮ ᱟᱲᱟᱜ ᱫᱚᱧ ᱩᱛᱩᱭᱟ᱾ ᱯᱟᱦᱞᱮ ᱫᱚᱧ ᱪᱷᱟᱱᱠᱟᱣ ᱞᱟᱦᱟᱭᱟ ᱡᱚᱛᱚ ᱯᱷᱚᱨᱚᱱ ᱮᱢ ᱠᱟᱛᱮ, ᱤᱥᱠᱮ ᱵᱟᱫ ᱜᱮ ᱵᱚᱞᱮ ᱟᱲᱟᱜ ᱫᱚᱧ ᱩᱛᱩᱭᱟ᱾ ᱟᱨ ᱡᱟᱦᱟᱸᱭ ᱠᱚᱫᱚ ᱵᱟᱝ, ᱯᱟᱦᱞᱮ ᱫᱚᱠᱚ ᱵᱟᱯᱷᱟᱣ ᱞᱟᱦᱟᱭᱟ, ᱛᱟᱵ ᱠᱚ ᱩᱛᱩᱭᱟ᱾ ᱟᱨ ᱤᱧ ᱫᱚ ᱱᱚᱝᱠᱟᱧ ᱩᱛᱩᱭᱟ᱾ ᱟᱨ ᱚᱱᱟ ᱟᱲᱟᱜ ᱠᱷᱚᱱ ᱜᱮ ᱛᱤᱱᱟᱹᱜ ᱫᱟᱜ ᱩᱰᱩᱠᱚᱜᱼᱟ ᱵᱟᱝ, ᱚᱱᱟ ᱛᱮᱜᱮ ᱱᱚᱣᱟ ᱟᱲᱟᱜ ᱱᱟᱦᱟᱜ ᱤᱥᱤᱱᱮᱱ ᱜᱮ᱾ ᱤᱥᱠᱮ ᱵᱟᱫ ᱱᱤᱛᱚᱜ ᱫᱚ ᱫᱟᱹᱞ ᱦᱚᱧ ᱩᱛᱩᱭᱮᱫᱟ ᱛᱚ, ᱫᱟᱹᱞ ᱫᱚᱧ ᱥᱤᱴᱤ ᱦᱚᱪᱚ ᱠᱮᱫᱟ ᱮᱱᱟᱱ ᱨᱮ᱾ ᱱᱤᱛᱚᱜ ᱫᱚ ᱦᱩᱭᱮᱱ ᱛᱤᱧᱟ᱾ ᱟᱫᱚ ᱱᱚᱣᱟ ᱦᱚᱧ ᱪᱷᱟᱱᱠᱟᱣᱟ᱾ ᱟᱨ ᱛᱮᱦᱮᱧ ᱫᱚ ᱥᱤᱢᱯᱚᱞ ᱫᱚ ᱵᱟᱹᱧ ᱪᱷᱟᱱᱠᱟᱣᱟ, ᱛᱷᱚᱲᱮ ᱜᱟᱱ ᱥᱯᱮᱥᱟᱞ ᱧᱚᱜ ᱤᱧ ᱪᱷᱟᱱᱠᱟᱣᱟ, ᱯᱮᱸᱭᱟᱡᱽ ᱠᱚ ᱞᱟᱹᱥᱩᱱ ᱠᱚ ᱞᱟᱜᱟᱣ ᱠᱟᱛᱮ᱾ ᱚᱱᱟ ᱤᱭᱟᱹᱛᱮ ᱤᱱᱟᱹᱜ ᱰᱷᱮᱨ ᱯᱮᱸᱭᱟᱡᱽ ᱠᱚᱫᱚᱧ ᱜᱮᱫ ᱠᱟᱜ ᱛᱟᱦᱮᱸᱜᱼᱟ᱾ ᱛᱚ ᱱᱚᱣᱟ ᱫᱟᱹᱞ ᱛᱷᱚᱲᱮ ᱜᱟᱱ ᱨᱚᱸᱜᱚ ᱧᱚᱜᱚᱜ ᱠᱟᱱ ᱛᱤᱧ ᱛᱟᱦᱮᱸᱜᱼᱟ, ᱛᱚ ᱚᱱᱟᱜᱤᱧ ᱜᱷᱟᱱᱴᱟ ᱢᱤᱞᱟᱹᱣ ᱮᱫᱟ ᱱᱤᱛᱚᱜ ᱫᱚ᱾ ᱟᱨ ᱤᱭᱟᱹᱧ ᱞᱟᱜᱟᱣ ᱠᱟᱜ ᱛᱟᱦᱮᱱᱟ ᱴᱟᱢᱟᱴᱟᱨ ᱜᱚᱴᱟ ᱨᱮᱜᱮ, ᱛᱚ ᱚᱱᱟ ᱦᱚᱸ ᱞᱮ ᱪᱟᱵᱟᱭᱮᱱᱟ᱾ ᱟᱫᱚ ᱛᱷᱚᱲᱮ ᱜᱟᱱ ᱚᱱᱟᱧ ᱜᱷᱟᱱᱴᱟ ᱢᱤᱞᱟᱹᱣ ᱮᱫᱟ᱾ ᱤᱥᱠᱮ ᱵᱟᱫ ᱱᱤᱛᱚᱜ ᱫᱚ ᱦᱟᱸᱜ ᱤᱧ ᱪᱷᱟᱱᱠᱟᱣᱟ ᱱᱚᱣᱟ ᱫᱟᱹᱞ᱾ ᱛᱚ ᱱᱚᱜᱼᱚᱭ ᱠᱟᱲᱟᱦᱤᱧ ᱪᱚᱴ ᱠᱮᱫᱟ, ᱚᱱᱟᱨᱮ ᱠᱟᱹᱲᱣᱟᱹ ᱥᱩᱱᱩᱢᱤᱧ ᱫᱩᱞ ᱠᱮᱫᱟ᱾ ᱩᱥᱠᱮ ᱵᱟᱫ ᱞᱟᱹᱥᱩᱱ, ᱢᱟᱹᱨᱤᱪ ᱟᱨ ᱱᱚᱣᱟ ᱛᱷᱚᱲᱮ ᱜᱟᱱ ᱱᱟᱦᱟᱜ ᱤᱧ ᱨᱚᱸᱜᱚ ᱧᱚᱜ ᱦᱚᱪᱚᱣᱟᱜᱼᱟ᱾ ᱤᱱᱟᱹ ᱠᱟᱛᱮ ᱱᱟᱦᱟᱜ ᱯᱮᱸᱭᱟᱡᱽ ᱱᱟᱦᱟᱜ ᱤᱧ ᱰᱟᱞᱟᱣᱟ᱾ ᱟᱨ ᱱᱚᱛᱮ ᱠᱷᱚᱱ ᱫᱚ ᱡᱟᱶᱟᱭ ᱫᱚᱠᱚ ᱮᱜᱮᱨᱫᱤᱧ ᱠᱟᱱᱟ᱾ ᱩᱱᱤ ᱫᱚᱭ ᱢᱤᱛᱟᱹᱧ ᱠᱟᱱᱟ, "ᱟᱞᱮ ᱫᱚ ᱱᱚᱝᱠᱟ ᱫᱚ ᱵᱟᱞᱮ ᱪᱷᱟᱱᱠᱟᱣᱟ, ᱟᱢ ᱫᱚ ᱪᱮᱫ ᱞᱮᱠᱟᱢ ᱪᱷᱟᱱᱠᱟᱣᱫᱟ?" ᱟᱨ ᱡᱟᱦᱟᱸ ᱛᱤᱥ ᱱᱚᱝᱠᱟ ᱡᱚᱢᱟ ᱵᱟᱝ, ᱛᱚ ᱟᱹᱰᱤ ᱴᱮᱥᱴᱤ ᱵᱩᱡᱷᱟᱹᱜᱼᱟ᱾ ᱦᱟᱨ ᱫᱤᱱ ᱫᱚ ᱢᱤᱫ ᱞᱮᱠᱟᱢ ᱡᱚᱢ ᱠᱷᱟᱱ ᱫᱚ ᱤᱱᱟᱹᱜ ᱢᱚᱡᱽ ᱵᱟᱝ ᱵᱩᱡᱷᱟᱹᱜᱼᱟ, ᱚᱱᱟ ᱡᱚᱢ ᱡᱚᱢ ᱛᱮᱢ ᱵᱳᱨ ᱪᱟᱵᱟᱜᱼᱟ᱾ ᱛᱚ ᱚᱱᱟᱛᱮ ᱛᱷᱚᱲᱮ ᱜᱟᱱ ᱡᱚᱢ ᱨᱮᱦᱚᱸ ᱴᱩᱭᱤᱥᱴ ᱟᱹᱜᱩ ᱡᱟᱹᱨᱩᱲᱟ᱾ ᱟᱨ ᱡᱚᱵ ᱚᱲᱟᱜ ᱨᱮᱢ ᱛᱟᱦᱮᱱ ᱠᱷᱟᱱ ᱫᱚ ᱱᱚᱝᱠᱟ ᱜᱮ ᱡᱚᱢ ᱵᱟᱲᱟᱭ ᱢᱮ ᱢᱚᱡᱽ ᱜᱮ, ᱛᱚ ᱠᱷᱟᱡ ᱫᱚ ᱢᱚᱡᱟ ᱜᱮ ᱵᱩᱡᱷᱟᱹᱜᱼᱟ᱾ ᱟᱨ ᱣᱮᱥᱮ ᱦᱚᱸ ᱱᱤᱛᱚᱜ ᱟᱹᱞᱩ ᱯᱷᱩᱞ ᱜᱚᱵᱤ ᱡᱚᱢ ᱡᱚᱢ ᱛᱮ ᱮᱠᱫᱚᱢ ᱢᱚᱠᱚᱧ ᱪᱟᱵᱟᱣ ᱠᱟᱱᱟ᱾ ᱛᱚ ᱡᱟᱦᱟᱱᱟᱜ ᱜᱮ ᱥᱤᱢᱯᱚᱞ ᱜᱮ ᱟᱨ ᱢᱚᱡᱽ ᱧᱚᱜ ᱛᱮᱢ ᱡᱚᱢ ᱠᱷᱟᱱ ᱫᱚ ᱚᱱᱟ ᱫᱚ ᱵᱟᱛ ᱟᱞᱟᱜᱽ ᱜᱮᱭᱟ᱾ ᱛᱚ ᱱᱚᱜᱼᱚᱭ ᱱᱤᱛᱚᱜ ᱯᱮᱸᱭᱟᱡᱽ ᱤᱧ ᱰᱟᱞᱟᱣ ᱠᱮᱫᱟ᱾ ᱯᱮᱸᱭᱟᱡᱽ ᱦᱚᱸ ᱱᱟᱥᱮᱱᱟᱜ ᱨᱚᱸᱜᱚ ᱧᱚᱜᱚᱜᱼᱟ, ᱤᱱᱟᱹ ᱠᱟᱛᱮ ᱱᱟᱦᱟᱜ ᱚᱱᱟ ᱫᱟᱹᱞ ᱱᱟᱦᱟᱜ ᱤᱧ ᱰᱟᱞᱟᱣ ᱜᱚᱫ ᱠᱟᱜᱼᱟ᱾ ᱟᱨ ᱢᱤᱫ ᱟᱲᱮ ᱥᱮᱫ ᱫᱚ ᱱᱚᱜᱼᱚᱭ ᱟᱲᱟᱜ ᱤᱧ ᱪᱚᱴ ᱠᱟᱫᱟ, ᱚᱱᱟ ᱤᱥᱤᱱᱚᱜ ᱠᱟᱱ ᱛᱤᱧᱟᱹ ᱱᱟᱦᱟᱜ᱾ ᱟᱨ ᱚᱱᱟ ᱫᱚ ᱱᱟᱦᱟᱜ ᱮᱱᱛᱮᱫ ᱛᱷᱚᱲᱮ ᱜᱟᱱ ᱠᱚᱢ ᱟᱸᱪ ᱨᱮᱜᱮᱧ ᱤᱥᱤᱱ ᱫᱟ, ᱟᱨ ᱟᱭᱢᱟ ᱜᱷᱟᱹᱲᱤᱡ ᱛᱮ ᱱᱟᱦᱟᱜ ᱤᱥᱤᱱᱚᱜ ᱛᱤᱧᱟᱹ, ᱢᱚᱡᱽ ᱜᱮ ᱮᱠᱫᱚᱢ ᱤᱥᱤᱱᱚᱜᱼᱟ ᱱᱟᱦᱟᱜ᱾ ᱛᱚ ᱚᱱᱟᱨᱮ ᱴᱟᱢᱟᱴᱟᱨ ᱦᱚᱸ ᱦᱟᱸᱜ ᱤᱧ ᱞᱟᱜᱟᱣᱟ ᱟᱲᱟᱜ ᱨᱮ᱾ ᱛᱚ ᱱᱤᱛᱚᱜ ᱫᱚ ᱱᱚᱣᱟ ᱫᱟᱹᱞ ᱨᱮ ᱤᱭᱟᱹ ᱵᱟᱹᱧ ᱞᱟᱜᱟᱣ ᱠᱟᱜ ᱛᱟᱦᱮᱱᱟ, ᱛᱚ ᱢᱟᱥᱟᱞᱟ ᱠᱚ, ᱢᱟᱥᱟᱞᱟ ᱢᱤᱱᱥ ᱥᱟᱥᱟᱝ ᱦᱚᱸ ᱵᱟᱹᱧ ᱞᱟᱜᱟᱣ ᱟᱠᱟᱫ ᱛᱟᱦᱮᱸᱜᱼᱟ᱾ ᱛᱚ ᱱᱚᱣᱟ ᱯᱮᱸᱭᱟᱡᱽ ᱨᱮᱜᱮ ᱥᱟᱥᱟᱝ ᱤᱧ ᱞᱟᱜᱟᱣ ᱠᱮᱫᱟ᱾ ᱤᱥᱠᱮ ᱵᱟᱫ ᱱᱚᱣᱟ ᱫᱟᱹᱞ ᱤᱧ ᱫᱩᱞᱟᱜᱼᱟ᱾ ᱟᱨ ᱤᱥᱠᱮ ᱵᱟᱫ ᱧᱮᱞᱟᱹᱧ ᱱᱟᱦᱟᱜ ᱠᱤ ᱛᱤᱱᱟᱹᱜ ᱜᱟᱲᱦᱟᱜ ᱠᱟᱱ ᱛᱤᱧᱟᱹ᱾ ᱜᱟᱲᱦᱟ ᱞᱮᱱ ᱠᱷᱟᱡ ᱢᱤᱫ ᱜᱤᱞᱟᱹᱥ ᱜᱟᱱ ᱫᱟᱜ ᱦᱟᱸᱜ ᱤᱧ ᱫᱩᱞᱟᱜᱼᱟ ᱟᱨ ᱤᱥᱠᱮ ᱵᱟᱫ ᱤᱧ ᱦᱮᱰᱮᱡ ᱦᱚᱪᱚᱣᱟᱜᱼᱟ᱾ ᱟᱨ ᱦᱮᱰᱮᱡ ᱞᱮᱱ ᱠᱷᱟᱱ ᱜᱮ ᱱᱚᱣᱟ ᱫᱟᱹᱞ ᱫᱚ ᱱᱟᱦᱟᱜ ᱨᱮᱰᱤᱜ ᱛᱤᱧᱟᱹ᱾ ᱛᱚ ᱱᱤᱛᱚᱜ ᱛᱷᱚᱲᱮ ᱜᱟᱱ ᱜᱟᱲᱦᱟ ᱜᱮᱭᱟ, ᱛᱚ ᱢᱤᱫ ᱜᱤᱞᱟᱹᱥ ᱫᱟᱜ ᱱᱟᱦᱟᱜ ᱤᱧ ᱫᱩᱞᱟᱜᱼᱟ᱾ ᱟᱨ ᱵᱟᱥ ᱛᱮᱦᱮᱧᱟᱜ ᱞᱟᱧᱪ ᱫᱚ ᱱᱚᱝᱠᱟ ᱜᱮ ᱛᱟᱦᱮᱱ ᱛᱟᱞᱮᱭᱟ᱾ ᱵᱟᱥ ᱱᱚᱣᱟ ᱠᱤᱱ ᱩᱛᱩ ᱤᱥᱤᱱ ᱞᱮᱱ ᱠᱷᱟᱡ ᱤᱥᱠᱮ ᱵᱟᱫ ᱫᱟᱠᱟ ᱦᱚᱸᱧ ᱪᱚᱸᱫᱟ ᱠᱟᱜᱼᱟ ᱱᱟᱦᱟᱜ᱾ ᱟᱨ ᱱᱚᱣᱟ ᱫᱚ ᱥᱤᱢᱯᱚᱞ ᱥᱟ ᱞᱟᱧᱪ ᱦᱩᱭᱱᱟ, ᱥᱤᱢᱯᱚᱞ, ᱴᱮᱥᱴᱤ ᱟᱨ ᱦᱮᱞᱫᱤ ᱞᱟᱧᱪ ᱦᱩᱭᱱᱟ᱾ ᱟᱲᱟᱜ, ᱫᱟᱹᱞ ᱩᱛᱩ ᱟᱨ ᱫᱟᱠᱟ ᱱᱟᱦᱟᱜ᱾ ᱫᱟᱹᱞ ᱫᱚ ᱱᱟᱦᱟᱜ ᱤᱥᱤᱱᱚᱜᱼᱟ᱾ ᱟᱨ ᱱᱚᱜᱼᱚᱭ ᱱᱚᱣᱟ ᱟᱲᱟᱜ ᱫᱚ ᱱᱤᱛᱚᱜ ᱤᱧ ᱧᱮᱞ ᱮᱫᱟ ᱚᱴᱟᱜ ᱠᱟᱛᱮ, ᱛᱚ ᱵᱟᱨ ᱯᱮ ᱫᱚᱢ ᱚᱱᱠᱟ ᱜᱤᱧ ᱧᱮᱞ ᱠᱮᱫᱟ᱾ ᱟᱨ ᱱᱚᱣᱟ ᱟᱲᱟᱜ ᱨᱮ ᱟᱭᱢᱟ ᱰᱷᱮᱨ ᱫᱟᱜ ᱮ ᱟᱲᱟᱜ ᱠᱮᱫᱟ᱾ ᱟᱨ ᱱᱤᱭᱟᱹ ᱫᱟᱜ ᱛᱮᱜᱮ ᱟᱲᱟᱜ ᱤᱥᱤᱱ ᱩᱛᱟᱹᱨᱚᱜᱼᱟ ᱱᱟᱦᱟᱜ᱾ ᱛᱚ ᱛᱷᱚᱲᱮ ᱜᱷᱟᱹᱲᱤᱡ ᱵᱟᱫ ᱫᱚ ᱱᱟᱦᱟᱜ ᱴᱟᱢᱟᱴᱟᱨ ᱤᱧ ᱞᱟᱜᱟᱣᱟ᱾ ᱟᱨ ᱛᱮᱦᱮᱧᱟᱜ ᱞᱟᱧᱪ ᱢᱟ ᱮᱱᱛᱮᱫ ᱱᱚᱜᱼᱚᱭ ᱱᱚᱝᱠᱟ ᱜᱮ᱾ ᱟᱨ ᱛᱮᱦᱮᱧ ᱫᱚ ᱵᱟᱥ ᱱᱤᱱᱟᱹᱜ ᱜᱤᱧ ᱫᱮᱠᱷᱟᱣ ᱟᱯᱮ ᱠᱟᱱᱟ ᱛᱮᱦᱮᱧᱟᱜ ᱞᱟᱧᱪ ᱜᱮ᱾ ᱟᱨ ᱱᱤᱛᱚᱜ ᱫᱚ ᱥᱤᱫᱷᱟᱹ ᱫᱟᱠᱟᱧ ᱞᱩᱭᱫᱟ᱾ ᱛᱚ ᱱᱚᱣᱟ ᱫᱚᱧ ᱞᱩᱭᱫᱟ ᱦᱟᱥᱵᱮᱱᱰ ᱞᱟᱹᱜᱤᱫ᱾ ᱛᱚ ᱱᱚᱣᱟ ᱛᱮᱦᱮᱧ ᱫᱚ ᱰᱮᱠᱪᱤ ᱨᱮᱞᱮ ᱫᱟᱠᱟ ᱞᱮᱫᱟ, ᱵᱟᱠᱷᱟᱡ ᱮᱭᱥᱮ ᱡᱮᱱᱟᱨᱮᱞᱤ ᱟᱞᱮ ᱫᱚ ᱠᱩᱠᱟᱨ ᱨᱮᱞᱮ ᱫᱟᱠᱟᱭᱟ᱾ ᱛᱚ ᱰᱮᱠᱪᱤ ᱨᱮᱱᱟᱜ ᱫᱟᱠᱟ ᱟᱨ ᱠᱩᱠᱟᱨ ᱨᱮᱱᱟᱜ ᱫᱟᱠᱟ ᱫᱚ ᱟᱭᱢᱟ ᱯᱷᱟᱨᱟᱠ ᱦᱮᱱᱟᱜᱼᱟ᱾ ᱛᱚ ᱛᱮᱦᱮᱧ ᱫᱚ ᱯᱩᱨᱟᱹ ᱢᱚᱡᱽ ᱜᱮ ᱰᱮᱠᱪᱤ ᱨᱤᱧ ᱫᱟᱠᱟ ᱟᱠᱟᱫᱟ, ᱫᱟᱹᱞ ᱤᱧ ᱩᱛᱩ ᱟᱠᱟᱫᱟ, ᱟᱲᱟᱜ ᱤᱧ ᱩᱛᱩ ᱟᱠᱟᱫᱟ᱾ ᱟᱨ ᱱᱚᱝᱠᱟ ᱜᱮ ᱛᱮᱦᱮᱧᱟᱜ ᱞᱟᱧᱪ ᱫᱚ᱾ ᱛᱚ ᱟᱜᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱦᱚᱸ ᱥᱟᱵᱥᱠᱨᱟᱭᱤᱵ ᱜᱚᱫ ᱠᱟᱜ ᱯᱮ᱾ ᱛᱚ ᱯᱮᱦᱞᱮ ᱩᱱᱤᱧ ᱞᱩ ᱞᱟᱦᱟᱣᱟᱭ ᱠᱟᱱᱟ, ᱤᱥᱠᱮ ᱵᱟᱫ ᱤᱧ ᱱᱟᱦᱟᱜ ᱤᱧ ᱞᱩ ᱡᱚᱱᱟᱜᱼᱟ᱾